ᱥᱟᱶᱛᱟ ᱥᱩᱥᱟᱹᱨᱤᱭᱟᱹ ᱥᱚᱪᱤᱱᱟ ᱱᱚᱱᱛᱚ ᱥᱚᱨᱮᱱ, ᱡᱟᱦᱟᱸ ᱫᱚ ᱥᱩᱨ ᱥᱩᱯᱩᱨ ᱨᱮᱱ ᱡᱟᱹᱥᱛᱤ ᱩᱢᱮᱨ ᱨᱮᱱ ᱵᱩᱰᱷᱤ ᱦᱚᱲ ᱠᱚ ᱦᱚᱞᱟ ᱢᱟᱫᱟᱨᱥ ᱰᱮ ᱠᱚ ᱞᱮᱥᱟᱲᱦᱮᱫ ᱛᱮ ᱠᱤᱪᱨᱤᱡ ᱮ ᱦᱟᱹᱴᱤᱧ ᱟᱫ ᱠᱚᱣᱟ᱾ ᱞᱩᱜᱽᱲᱤ ᱧᱟᱢ ᱠᱟᱛᱮ ᱥᱟᱱᱟᱢ ᱜᱚᱜᱚ ᱦᱚᱲ ᱠᱚ ᱥᱟᱨᱦᱟᱣ ᱠᱚ ᱪᱟᱞ ᱟᱫᱮᱭᱟ ᱥᱚᱪᱤᱫᱟ ᱱᱚᱱᱫᱚ ᱥᱚᱨᱮᱱ᱾ 8 ᱢᱟᱹᱭ ᱛᱟᱦᱮᱸ ᱠᱟᱱᱟ ᱢᱟᱫᱟᱨᱥ ᱰᱮ, ᱟᱨ ᱱᱚᱣᱟ ᱢᱟᱦᱟ ᱨᱮ ᱥᱟᱱᱟᱢ ᱦᱚᱲ ᱜᱮ ᱟᱹᱰᱤ ᱱᱟᱯᱟᱭ ᱥᱟᱹᱦᱤᱡ ᱠᱚ ᱢᱟᱱᱟᱣ ᱠᱮᱜᱼᱟ ᱱᱚᱣᱟ ᱢᱟᱦᱟ᱾ ᱡᱟᱦᱟᱸᱭ ᱜᱤᱫᱽᱨᱟᱹ ᱨᱮᱱ ᱟᱭᱳ ᱢᱮᱱᱟᱭᱟ, ᱩᱱᱤ ᱟᱭᱳᱣᱟᱜ ᱡᱟᱸᱜᱟ ᱡᱚᱴᱮᱫ ᱠᱟᱛᱮ ᱢᱟᱱᱟᱣ ᱠᱮᱜᱼᱟᱭ ᱦᱚᱞᱟ ᱨᱮᱱᱟᱜ ᱢᱟᱦᱟ᱾ ᱪᱮᱫᱟᱜ ᱥᱮ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱡᱟᱦᱟᱸ ᱛᱤᱱᱟᱹᱜ ᱜᱮ ᱮᱴᱠᱮᱴᱚᱬᱮ ᱨᱮᱢ ᱯᱟᱲᱟᱣ ᱞᱮᱱᱠᱷᱟᱱ, ᱩᱱ ᱚᱠᱛᱚ ᱟᱭᱳ ᱜᱮ ᱚᱱᱟ ᱮᱴᱠᱮᱴᱚᱬᱮ ᱠᱷᱚᱱᱮ ᱚᱣᱟᱨ ᱨᱟᱠᱟᱵ ᱢᱮᱭᱟᱭ᱾ ᱟᱨ ᱦᱚᱞᱟ ᱨᱮᱱᱟᱜ ᱢᱟᱦᱟ ᱨᱮ ᱟᱹᱰᱤ ᱜᱟᱱ ᱴᱚᱴᱷᱟ ᱨᱮ ᱟᱹᱰᱤ ᱞᱮᱠᱟᱱᱟᱜ ᱠᱟᱹᱢᱤ ᱦᱚᱨᱟ ᱠᱚ ᱥᱟᱯᱲᱟᱣ ᱞᱮᱜᱼᱟ᱾ ᱦᱚᱞᱟ ᱨᱮᱱᱟᱜ ᱢᱟᱦᱟ ᱵᱟᱵᱚᱫ ᱛᱮ ᱫᱩᱢᱠᱟ ᱨᱤᱱᱤᱡ ᱥᱟᱶᱛᱟ ᱥᱩᱥᱟᱹᱨᱤᱭᱟᱹ ᱥᱚᱪᱤᱱᱟᱱᱫᱚ ᱥᱚᱨᱮᱱ ᱟᱹᱰᱤ ᱜᱟᱱ ᱜᱚᱜᱚ ᱛᱟᱠᱚ ᱥᱟᱹᱲᱤ ᱟᱨ ᱪᱟᱣᱞᱮ ᱦᱟᱹᱴᱤᱧ ᱠᱟᱛᱮ ᱦᱚᱞᱟ ᱨᱮᱱᱟᱜ ᱢᱟᱦᱟᱭ ᱢᱟᱱᱟᱣ ᱠᱮᱜᱼᱟᱭ᱾ ᱥᱚᱪᱤᱱᱟᱱᱫ ᱥᱚᱨᱮᱱ ᱟᱡ ᱟᱭᱳᱣᱟᱜ ᱧᱩᱛᱩᱢ ᱫᱚ ᱦᱩᱭᱩᱜ ᱠᱟᱱᱟ ᱨᱩᱠᱢᱩᱱᱤ ᱦᱮᱢᱵᱨᱚᱢ᱾ ᱢᱮᱱᱠᱷᱟᱱ ᱨᱩᱠᱢᱩᱱᱤ ᱦᱮᱢᱵᱨᱚᱢ ᱱᱚᱣᱟ ᱫᱷᱟᱹᱨᱛᱤ ᱯᱩᱨᱤ ᱨᱮ ᱵᱟᱹᱱᱩᱭ ᱠᱟᱫᱮᱭᱟ᱾ ᱟᱡ ᱜᱚᱜᱚ ᱱᱚᱣᱟ ᱫᱷᱟᱹᱨᱛᱤ ᱯᱩᱨᱤ ᱨᱮ ᱵᱟᱹᱱᱩᱭ ᱠᱟᱫᱮᱭᱟ᱾ ᱢᱮᱱᱠᱷᱟᱱ ᱟᱠᱚ ᱥᱩᱨ ᱥᱩᱯᱩᱨ ᱨᱮᱱ ᱡᱟᱦᱟᱸ ᱛᱤᱱᱟᱹᱜ ᱜᱮ ᱵᱚᱭᱮᱥᱟᱱ ᱜᱚᱜᱚ ᱦᱚᱲ ᱠᱚ ᱢᱮᱱᱟᱜ ᱠᱟᱜ ᱠᱚᱣᱟ, ᱩᱱᱠᱩ ᱜᱚᱜᱚ ᱞᱮᱠᱟ ᱜᱮᱭ ᱢᱚᱱᱮ ᱠᱚᱣᱟᱭ᱾ ᱚᱱᱟ ᱞᱟᱹᱜᱤᱫ ᱛᱮ ᱱᱚᱣᱟ ᱯᱟᱹᱣᱲᱤ ᱞᱟᱦᱟ ᱟᱠᱟᱫᱼᱟᱭ᱾ ᱥᱟᱹᱲᱤ ᱟᱨ ᱪᱟᱣᱞᱮ ᱧᱟᱢ ᱠᱟᱛᱮ ᱩᱱᱠᱩ ᱜᱚᱜᱚ ᱦᱚᱲ ᱦᱚᱸ ᱟᱹᱰᱤ ᱨᱟᱹᱥᱠᱟᱹ ᱠᱚ ᱟᱴᱠᱟᱨ ᱠᱮᱜᱼᱟ᱾ ᱥᱚᱪᱤᱱᱟᱱᱫ ᱥᱚᱨᱮᱱ ᱡᱟᱦᱟᱸ ᱛᱤᱱᱟᱹᱜ ᱜᱮ ᱜᱚᱜᱚ ᱛᱟᱠᱚ ᱥᱟᱹᱲᱤ ᱟᱨ ᱪᱟᱣᱞᱮ ᱦᱟᱹᱴᱤᱧᱟᱜ ᱠᱚᱣᱟᱭ, ᱩᱱᱠᱩ ᱵᱟᱝ ᱵᱤᱫᱷᱣᱟ ᱯᱮᱱᱥᱚᱱ ᱟᱨ ᱵᱟᱝ ᱡᱟᱦᱟᱸ ᱞᱮᱠᱟᱱᱟᱜ ᱜᱚᱲᱚ ᱠᱚ ᱧᱟᱢ ᱛᱟᱦᱮᱱᱟ ᱥᱚᱨᱠᱟᱨ ᱯᱟᱦᱴᱟ ᱠᱷᱚᱱᱟᱜ᱾ ᱟᱪᱪᱷᱟ, ᱟᱨ ᱯᱮᱱᱥᱚᱱ ᱧᱟᱢᱮᱫ ᱛᱟᱵᱚᱱᱟ? ᱵᱟᱝ᱾ ᱟᱨ ᱨᱟᱥᱚᱱ ᱦᱚᱸ, ᱪᱟᱣᱞᱮ ᱦᱚᱸ ᱧᱟᱢᱮᱫ ᱜᱮᱛᱟᱵᱚᱱᱟᱢ ᱠᱤ ᱵᱟᱝ? ᱵᱟᱝ᱾ ᱡᱟᱦᱟᱸᱭ ᱡᱟᱦᱟᱸᱭ ᱜᱚᱜᱚ ᱦᱚᱲ ᱠᱚ ᱜᱚᱲᱚ ᱮᱢᱟᱜ ᱠᱚᱣᱟ, ᱩᱱᱠᱩ ᱠᱚᱣᱟᱜ ᱧᱩᱛᱩᱢ ᱦᱩᱭᱩᱜ ᱠᱟᱱᱟ ᱛᱟᱞᱟᱢᱮ ᱢᱩᱨᱢᱩ, ᱪᱩᱢᱵᱩᱭ ᱦᱮᱢᱵᱨᱚᱢ, ᱥᱚᱱᱚᱛᱤ ᱢᱟᱨᱟᱱᱰᱤ, ᱥᱚᱱᱟᱛᱚᱱ ᱵᱤᱵᱤ, ᱢᱟᱞᱚᱛᱤ ᱢᱩᱨᱢᱩ᱾ ᱱᱩᱠᱩ ᱥᱟᱱᱟᱢ ᱜᱚᱜᱚ ᱦᱚᱲ ᱜᱮ ᱵᱟᱝ ᱥᱚᱨᱠᱟᱨ ᱠᱷᱚᱱᱟᱜ ᱟᱨ ᱵᱟᱝ ᱡᱟᱦᱟᱸ ᱞᱮᱠᱟᱱᱟᱜ ᱜᱚᱲᱚ ᱧᱟᱢ ᱟᱠᱚ᱾ ᱚᱱᱟ ᱞᱟᱹᱜᱤᱫ ᱛᱮ ᱥᱟᱪᱤᱱᱟᱱᱫ ᱥᱚᱨᱮᱱ ᱱᱩᱠᱩ ᱠᱚᱣᱟᱜ ᱫᱩᱠ ᱱᱟᱥᱮᱭᱟᱜ ᱠᱚᱢ ᱞᱟᱹᱜᱤᱫ ᱛᱮ ᱟᱡ ᱯᱟᱦᱴᱟ ᱠᱷᱚᱱᱟᱜ ᱯᱟᱹᱣᱲᱤ ᱞᱟᱦᱟ ᱠᱮᱜᱼᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾